ᱨᱮᱠᱚᱲᱪᱩᱣᱟᱹ ᱥᱠᱩᱞ ᱥᱟᱱᱛᱟᱲᱤ ᱯᱚᱨᱤᱠᱠᱷᱟ ᱪᱟᱹᱞᱩ ᱟᱠᱟᱱᱟ ᱱᱚᱰᱮ᱾ ᱛᱚ ᱱᱩᱠᱩ ᱫᱚ ᱦᱟᱭᱟᱨ ᱠᱞᱟᱥ ᱨᱮᱱ ᱠᱟᱱᱟ ᱠᱚ᱾ ᱟᱨ ᱛᱮᱦᱮᱧ ᱱᱚᱰᱮ ᱥᱮᱨᱢᱟᱠᱤᱭᱟᱹ ᱵᱤᱱᱤᱰ ᱥᱟᱱᱛᱟᱲᱤ ᱛᱮ ᱯᱚᱨᱤᱠᱠᱷᱟ ᱪᱟᱹᱞᱩ ᱟᱠᱟᱱᱟ᱾ ᱟᱨ ᱡᱷᱚᱛᱚ ᱦᱚᱲ ᱯᱨᱤᱯᱮᱭᱟᱨ ᱠᱟᱛᱮ ᱠᱚ ᱦᱮᱡ ᱟᱠᱟᱱᱟ ᱠᱚ᱾ ᱟᱹᱰᱤ ᱠᱚᱢ ᱫᱤᱱ ᱨᱮ ᱱᱚᱣᱟ ᱥᱟᱡᱟᱣ ᱥᱟᱯᱲᱟᱣ ᱠᱟᱛᱮ ᱯᱚᱨᱤᱠᱠᱷᱟ ᱮᱢ ᱠᱚ ᱪᱟᱹᱞᱩ ᱟᱠᱟᱫ ᱠᱚ᱾ ᱟᱨ ᱱᱚᱰᱮ ᱡᱷᱚᱛᱚ ᱜᱤᱫᱽᱨᱟᱹ ᱜᱮ ᱢᱤᱱᱤᱢᱟᱢ 50 ᱨᱩ ᱮᱵᱷᱚᱵ ᱜᱤᱫᱽᱨᱟᱹ ᱠᱚ ᱦᱮᱡ ᱟᱠᱟᱱᱟ ᱠᱚ᱾ ᱟᱨ ᱡᱷᱚᱛᱚ ᱜᱮ ᱟᱹᱰᱤ ᱠᱷᱩᱥᱤ ᱛᱮ ᱯᱚᱨᱤᱠᱠᱷᱟ ᱠᱚ ᱮᱢᱮᱫᱼᱟ ᱠᱚ᱾ ᱱᱚᱣᱟ ᱯᱚᱨᱤᱠᱠᱷᱟ ᱨᱮ ᱟᱹᱰᱤᱜᱟᱱ ᱴᱚᱞᱟ ᱨᱮᱱ ᱦᱚᱲ ᱠᱚᱦᱚᱸ ᱠᱚ ᱥᱚᱦᱚᱡᱳᱜᱽ ᱟᱠᱟᱫ ᱠᱚ ᱟᱨ ᱟᱹᱰᱤ ᱥᱩᱨᱠᱷᱩᱨ ᱛᱮ ᱱᱚᱰᱮ ᱯᱚᱨᱤᱠᱠᱷᱟ ᱪᱟᱹᱞᱩ ᱟᱠᱟᱱᱟ᱾ ᱱᱚᱰᱮ ᱫᱚ ᱞᱳᱭᱟᱨ ᱠᱞᱟᱥ ᱨᱮᱱ ᱯᱚᱨᱤᱠᱠᱷᱟ ᱠᱚ ᱮᱢᱮᱫᱼᱟ ᱠᱚ ᱜᱤᱫᱽᱨᱟᱹ ᱠᱚ, ᱟᱨ ᱱᱩᱠᱩ ᱦᱚᱸ ᱟᱹᱰᱤ ᱵᱮᱥ ᱛᱮᱠᱚ ᱯᱨᱤᱯᱮᱭᱟᱨ ᱠᱟᱛᱮ ᱠᱚ ᱦᱮᱡ ᱟᱠᱟᱱᱟ᱾ ᱱᱩᱠᱩ ᱞᱳᱭᱟᱨ ᱠᱞᱟᱥ ᱜᱤᱫᱽᱨᱟᱹ ᱨᱮᱱ ᱱᱩᱠᱩ ᱢᱟᱛᱨᱚ 8 ᱫᱤᱱ ᱠᱞᱟᱥ ᱠᱟᱛᱮ ᱠᱚ ᱯᱚᱨᱤᱠᱠᱷᱟ ᱠᱚ ᱮᱢᱮᱫᱼᱟ ᱠᱚ᱾ ᱛᱚ ᱡᱷᱚᱛᱚ ᱦᱚᱲᱜᱮ ᱟᱹᱰᱤ ᱠᱷᱩᱥᱤ ᱛᱮᱠᱚ ᱮᱢᱮᱫᱼᱟ ᱠᱚ᱾ ᱚᱱᱟ ᱥᱟᱞᱟᱜ ᱛᱮ ᱡᱷᱚᱛᱚ ᱦᱚᱲᱜᱮ ᱟᱠᱚᱣᱟᱜ ᱯᱚᱨᱤᱠᱠᱷᱟ ᱨᱮ ᱚᱞᱚᱜ ᱨᱮᱠᱚ ᱵᱮᱥᱛᱚ ᱟᱠᱟᱱᱟ ᱠᱚ᱾ ᱛᱚ ᱡᱷᱚᱛᱚ ᱦᱚᱲ ᱟᱹᱰᱤ ᱨᱟᱹᱥᱠᱟᱹ ᱥᱟᱞᱟᱜ ᱛᱮᱜᱮ ᱯᱚᱨᱤᱠᱠᱷᱟ ᱠᱚ ᱮᱢᱮᱫᱼᱟ ᱠᱚ᱾ ᱚᱱᱟ ᱥᱟᱞᱟᱜ ᱛᱮ ᱱᱩᱠᱩ ᱜᱤᱫᱽᱨᱟᱹ ᱠᱚ ᱟᱹᱰᱤ ᱠᱷᱩᱥᱤ ᱠᱚ ᱵᱩᱡᱷᱟᱹᱣᱮᱫᱼᱟ ᱠᱚ᱾ ᱟᱫᱚ ᱡᱟᱭᱦᱳᱠ, ᱟᱫ ᱟᱫ ᱛᱮᱞᱮ ᱦᱮᱡ ᱟᱠᱟᱱᱟ, ᱵᱟᱞᱮ ᱧᱟᱢ ᱫᱟᱲᱮᱭᱟᱜ ᱠᱟᱱ ᱵᱷᱳᱨ ᱟᱹᱰᱤ ᱫᱷᱟᱯᱚᱲ ᱛᱟᱸᱜᱟ ᱛᱮᱞᱮ ᱟᱹᱪᱩᱨ ᱮᱱᱟ, ᱦᱟᱸᱰᱮ ᱱᱟᱰᱮ ᱥᱮᱴᱮᱨ ᱠᱚᱜᱼᱟ᱾ ᱟᱫᱚ ᱡᱟᱭᱦᱳᱠ, ᱱᱟᱯᱟᱭ ᱜᱮ ᱵᱩᱡᱷᱟᱹᱜ ᱠᱟᱱᱟ ᱛᱚ? ᱟᱫᱚ ᱢᱤᱫᱴᱮᱱ ᱡᱤᱱᱤᱥ ᱦᱩᱭᱩᱜ ᱠᱟᱱᱟ, ᱟᱯᱮ ᱴᱷᱮᱱ ᱡᱮᱦᱮᱛᱩ ᱱᱟᱣᱟ ᱜᱮ ᱤᱛᱩᱱ ᱟᱥᱲᱟ ᱵᱮᱨᱮᱫ ᱦᱩᱭ ᱟᱠᱟᱱᱟ, ᱟᱫᱚ ᱱᱚᱣᱟ ᱮᱞᱟᱠᱟ ᱨᱮ ᱡᱟᱦᱟᱸ ᱛᱤᱱᱟᱹᱜ ᱥᱟᱱᱛᱟᱲ ᱴᱚᱞᱟ ᱢᱮᱱᱟᱜᱼᱟ, ᱡᱷᱚᱛᱚ ᱴᱚᱞᱟ ᱨᱤᱱ ᱜᱤᱫᱽᱨᱟᱹ ᱡᱮᱢᱛᱤ ᱠᱟ ᱦᱮᱡ ᱠᱟᱛᱮ ᱠᱚ ᱵᱤᱱᱤᱰ ᱠᱚ ᱮᱢᱟ ᱟᱨ ᱚᱞᱪᱤᱠᱤ ᱠᱚ ᱪᱮᱫᱚᱜ ᱢᱟ᱾ ᱚᱱᱟ ᱫᱚ ᱟᱯᱮ ᱠᱚᱣᱟᱜ ᱫᱚ ᱫᱟᱭᱤᱛᱛᱚ ᱠᱟᱱᱟ ᱱᱤᱡ᱾ ᱟᱞᱮ ᱫᱚ ᱡᱟᱦᱟᱸ ᱫᱟᱭᱤᱛᱛᱚ ᱫᱚ ᱟᱯᱮ ᱴᱷᱮᱱ ᱞᱮ ᱪᱟᱞ ᱠᱮᱜᱼᱟ, ᱟᱨ ᱤᱱᱟᱹ ᱛᱟᱭᱱᱚᱢ ᱟᱯᱮᱭᱟᱜ ᱫᱟᱭᱤᱛᱛᱚ ᱠᱟᱱᱟ ᱚᱱᱟ ᱫᱚ᱾ ᱟᱯᱮ ᱚᱠᱟ ᱞᱮᱠᱟᱛᱮ ᱡᱷᱚᱛᱚ ᱱᱚᱣᱟ ᱮᱞᱟᱠᱟ ᱨᱮ ᱡᱷᱚᱛᱚ ᱦᱚᱲ ᱠᱚ ᱪᱮᱫ ᱞᱮᱠᱷᱟᱱ ᱟᱵᱚ ᱢᱟᱱᱮ ᱜᱩᱨᱩ ᱜᱚᱢᱠᱮ ᱛᱤᱠᱤᱱᱟᱜ ᱠᱩᱠᱢᱩ ᱵᱚ ᱥᱟᱨ ᱥᱟᱹᱜᱩᱱᱚᱜ ᱛᱟᱹᱠᱤᱱᱟ᱾ ᱟᱫᱚ ᱚᱱᱟ ᱫᱚ ᱦᱩᱭᱩᱜ ᱠᱟᱱᱟ ᱱᱟ, ᱦᱚᱪᱚᱜᱼᱟ, ᱥᱮ ᱪᱮᱫ ᱯᱮ ᱢᱮᱱᱮᱜᱼᱟ? ᱵᱟᱥ᱾ ᱟᱨ ᱢᱟ ᱟᱯᱮ ᱨᱮᱱ ᱢᱟᱪᱮᱫ ᱠᱚ ᱯᱟᱞᱮ ᱵᱷᱟᱹᱜᱤ ᱜᱮ ᱱᱟᱜ ᱠᱚ ᱞᱟᱹᱭ ᱵᱟᱲᱟ ᱟᱠᱟᱫ ᱯᱮᱭᱟ, ᱚᱱᱟᱛᱮ ᱟᱞᱜᱟ ᱠᱚ ᱵᱩᱡᱷᱟᱹᱣᱮᱜᱼᱟ᱾ ᱟᱫᱚ ᱟᱯᱮ ᱦᱚᱸ ᱦᱟᱯᱮᱱ ᱫᱤᱱ ᱨᱮ ᱟᱠᱚ ᱞᱮᱠᱟ ᱠᱟᱹᱢᱤ ᱢᱟ᱾ ᱮᱠᱷᱚᱱ ᱱᱤᱛᱚᱜ ᱡᱟᱦᱟᱸ ᱛᱤᱱᱟᱹᱜ ᱠᱚ ᱠᱟᱹᱢᱤ ᱠᱟᱱᱟ, ᱟᱯᱮ ᱚᱱᱠᱟ ᱜᱮ ᱟᱯᱮ ᱜᱮᱯᱮ ᱠᱟᱹᱢᱤ ᱢᱟ, ᱜᱚᱲᱚ ᱮᱢ ᱢᱟ, ᱮᱱᱠᱷᱟᱱ ᱛᱮ ᱱᱚᱣᱟ ᱠᱟᱹᱢᱤ ᱦᱚᱨᱟ ᱞᱚᱜᱚᱱ ᱛᱮ ᱪᱟᱹᱞᱩᱜᱼᱟ᱾ ᱛᱟᱹᱠᱤᱱᱟᱜ ᱠᱚ, ᱜᱩᱨᱩ ᱜᱚᱢᱠᱮ ᱛᱟᱹᱠᱤᱱᱟᱜ ᱠᱩᱠᱢᱩ ᱟᱵᱚ ᱵᱚ ᱡᱚ ᱵᱤᱞᱤ ᱦᱚᱪᱚᱭᱟ, ᱮᱱᱠᱷᱟᱱ ᱟᱵᱚ ᱪᱮᱛᱟᱱ ᱨᱮ ᱠᱩᱥᱤ ᱟᱹᱠᱤᱱ, ᱥᱮᱨᱢᱟ ᱥᱚᱨᱚᱜᱽ ᱯᱩᱨᱤ ᱠᱷᱚᱱ ᱫᱩᱞᱟᱹᱲ ᱡᱟᱹᱲᱤ ᱠᱤᱱ ᱟᱵᱚ ᱞᱟᱹᱜᱤᱫ ᱠᱤᱱ ᱮᱢᱟ ᱟᱨ ᱛᱷᱩᱢ ᱠᱤᱱ ᱮᱢᱟ ᱵᱚᱱᱟ᱾ ᱦᱟᱯᱮᱱ ᱫᱤᱱ ᱨᱮ ᱟᱵᱚᱣᱟᱜ ᱠᱟᱹᱢᱤ ᱦᱚᱨᱟ ᱚᱱᱠᱟ ᱜᱮ ᱟᱹᱠᱤᱱ ᱞᱮᱠᱟᱜᱮ ᱢᱟᱲᱟᱝ ᱥᱮᱫ ᱢᱟᱲᱟᱝ ᱥᱮᱫ ᱞᱟᱦᱟ ᱤᱫᱤᱜᱼᱟ᱾ ᱦᱮᱸ, ᱴᱷᱤᱠ ᱜᱮᱭᱟ, ᱟᱯᱮ ᱵᱮᱪ ᱠᱚ ᱡᱚᱛᱚ ᱦᱚᱲ ᱯᱮ ᱧᱟᱢ ᱟᱠᱟᱫᱼᱟ ᱵᱟᱝ? ᱦᱮᱸ, ᱢᱟᱱᱮ ᱴᱷᱤᱠ ᱜᱮᱭᱟ, ᱟᱵᱚᱣᱟᱜ ᱟᱸᱥ ᱛᱟᱦᱮᱱ ᱢᱟ 2025 ᱥᱟᱞ ᱨᱮ ᱟᱨᱦᱚᱸ ᱢᱤᱫ ᱥᱮᱨᱢᱟ ᱢᱮᱱᱟᱜ ᱜᱮᱭᱟ ᱱᱤᱡ ᱟᱵᱚ ᱱᱚᱣᱟ ᱴᱚᱴᱷᱟ ᱨᱮ ᱡᱚᱛᱚ ᱴᱚᱞᱟ ᱠᱷᱚᱱ ᱢᱤᱫᱴᱟᱝ ᱵᱟᱨᱭᱟ ᱜᱤᱫᱽᱨᱟᱹ ᱦᱮᱡ ᱠᱟᱛᱮ ᱚᱞᱚᱜ ᱢᱟᱠᱚ, ᱪᱮᱫᱚᱜ ᱢᱟᱠᱚ, ᱚᱱᱟ ᱥᱟᱶᱛᱮ ᱢᱟᱹᱡᱷᱤ ᱢᱟᱯᱟᱧᱡᱤ ᱠᱚ ᱪᱮᱫᱚᱜ ᱢᱟᱠᱚ, ᱦᱮᱸ ᱞᱟᱹᱜᱤᱫ᱾ ᱟᱯᱮ ᱛᱤᱱᱟᱹᱜ ᱴᱚᱞᱟ ᱨᱮᱱ ᱱᱚᱰᱮ ᱯᱮ ᱥᱮᱴᱮᱨ ᱟᱠᱟᱱᱟ? ᱟᱫᱚ ᱟᱱᱩᱢᱟᱱᱤᱠ ᱛᱤᱱᱟᱹᱜ ᱴᱚᱞᱟ, ᱟᱨ ᱚᱠᱟ ᱴᱚᱞᱟ ᱨᱮᱱ ᱵᱟᱠᱚ ᱦᱮᱡ ᱟᱠᱟᱱᱟ ᱢᱚᱴᱮ ᱜᱮ? ᱥᱩᱨ ᱨᱮ ᱞᱟᱴᱟᱯᱟᱲᱟ ᱨᱮᱱ ᱠᱚ ᱦᱮᱡ ᱠᱟᱱᱟ ᱠᱚ, ᱛᱟᱨᱯᱚᱨᱮ ᱵᱟᱠᱚᱲᱯᱟᱲᱟ ᱠᱚᱨᱮᱱ, ᱛᱟᱨᱯᱚᱨᱮ ᱱᱚᱰᱮ ᱢᱩᱥᱤᱰᱩᱵᱟᱹ, ᱛᱟᱨᱯᱚᱨᱮ ᱱᱚᱣᱟ ᱨᱮᱠᱚᱞᱪᱩᱣᱟᱹ, ᱛᱟᱨᱯᱚᱨᱮ ᱱᱚᱛᱮ ᱱᱚᱣᱟ ᱥᱟᱭᱤᱰ ᱨᱮ ᱡᱟᱦᱟᱸ ᱠᱟᱹᱴᱤᱡ ᱵᱟᱠᱚ ᱦᱮᱡ ᱟᱠᱟᱱᱟ ᱠᱚ᱾ ᱚᱱᱛᱮ ᱟᱨ ᱚᱠᱟ ᱴᱚᱞᱟ ᱛᱟᱦᱮᱸᱭᱮᱱᱟ? ᱱᱚᱛᱮ ᱚᱱᱠᱟ ᱥᱟᱱᱛᱟᱲ ᱴᱚᱞᱟ ᱠᱟᱱᱟ᱾ ᱪᱷᱚᱛᱨᱟᱢᱵᱚ᱾ ᱪᱷᱚᱛᱨᱟᱢᱵᱚ ᱥᱮᱱ᱾ ᱚᱱᱛᱮ ᱠᱚ ᱵᱟᱠᱚ ᱦᱮᱡ ᱟᱠᱟᱱᱟ? ᱚᱱᱛᱮ ᱠᱚ ᱠᱟᱹᱴᱤᱡ ᱦᱟᱸᱜ ᱵᱟᱠᱚ ᱵᱟᱲᱟᱭ ᱟᱠᱟᱫᱟ᱾ ᱟᱫᱚ ᱪᱷᱚᱛᱨᱟᱢᱵᱚ ᱱᱤᱱᱟᱹ ᱟᱵᱟᱨ ᱪᱮᱫ ᱛᱮ ᱢᱟᱱ ᱥᱚᱱᱢᱟᱱ ᱵᱚᱱ ᱧᱟᱢᱟ, ᱦᱮᱸ ᱞᱟᱹᱜᱤᱫ᱾ ᱟᱨ ᱡᱟᱹᱥᱛᱤ ᱫᱚ ᱛᱮᱦᱮᱧ ᱫᱚ ᱵᱟᱵᱚ ᱜᱟᱞᱚᱪᱟ᱾ ᱟᱯᱮ ᱠᱚᱣᱟᱜ ᱵᱤᱱᱤᱰ ᱪᱮᱛᱟᱱ ᱨᱮ ᱟᱹᱰᱤ ᱫᱚᱢᱮ ᱞᱮ ᱠᱩᱥᱤ ᱟᱠᱟᱱᱟ, ᱨᱟᱹᱥᱠᱟᱹ ᱟᱠᱟᱱᱟᱞᱮ, ᱡᱮ ᱥᱟᱨᱦᱟᱣ ᱯᱮᱭᱟᱞᱮ᱾ ᱦᱟᱯᱮᱱ ᱫᱤᱱ ᱨᱮ ᱟᱨᱦᱚᱸ ᱱᱚᱝᱠᱟ ᱜᱮ ᱠᱟᱹᱢᱤ ᱦᱚᱨᱟ ᱨᱮ ᱟᱬᱜᱚᱱ ᱢᱟ, ᱦᱮᱸ ᱞᱟᱹᱜᱤᱫ᱾ ᱴᱷᱤᱠ ᱜᱮᱭᱟ, ᱢᱟ ᱛᱚᱵᱮ ᱟᱞᱮ ᱯᱟᱦᱴᱟ ᱠᱷᱚᱱ ᱵᱤᱫᱟᱹᱭ ᱜᱮ ᱱᱟᱜ᱾ ᱟᱨ ᱵᱟᱠᱷᱟᱱ ᱫᱚ ᱛᱤᱱᱟᱹᱜ ᱜᱟᱱ ᱜᱤᱫᱽᱨᱟᱹ ᱵᱟᱲᱚᱝᱜᱟ ᱞᱮᱠᱟ ᱠᱚ ᱫᱟᱬᱟ ᱠᱮᱭᱟ᱾ ᱥᱚᱛᱛᱚ ᱫᱟᱬᱟ᱾ ᱦᱳᱭ᱾